ᱥᱟᱱᱟᱢ ᱠᱚᱜᱮ ᱡᱚᱦᱟᱨ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ᱾ ᱥᱟᱹᱜᱩᱱ ᱥᱮᱛᱟᱜ, ᱥᱟᱹᱜᱩᱱ ᱡᱚᱦᱟᱨ᱾ ᱱᱟᱣᱟ ᱥᱮᱨᱢᱟ ᱨᱮ ᱯᱩᱭᱞᱩ ᱵᱟᱨ ᱱᱟᱦᱟᱜ ᱯᱚᱱᱰᱤᱛ ᱥᱚᱨᱮᱱ ᱟᱨ ᱵᱷᱤᱢᱫᱟ ᱛᱟᱠᱚ ᱥᱟᱞᱟᱜ ᱧᱟᱯᱟᱢ ᱦᱩᱭᱩᱜ ᱠᱟᱱᱟ᱾ ᱛᱮᱦᱮᱧ ᱥᱳᱱᱟᱢᱩᱱᱤ ᱥᱟᱞᱟᱜ ᱯᱨᱳᱜᱨᱟᱢ ᱢᱮᱱᱟᱜᱼᱟ᱾ ᱛᱚ ᱤᱧ ᱱᱤᱛᱚᱜ ᱢᱤᱱᱟᱹᱧᱟ ᱟᱹᱫᱤᱢ ᱡᱟᱨᱯᱟ ᱵᱚᱥ ᱨᱮᱜᱮ᱾ ᱛᱚ ᱟᱠᱚᱣᱟᱜ ᱵᱚᱥ ᱦᱚᱸ ᱥᱮᱴᱮᱨ ᱟᱠᱟᱱᱟ ᱯᱷᱤᱞᱰ ᱨᱮ᱾ ᱟᱨ ᱦᱚᱞᱟ ᱧᱤᱫᱟᱹ ᱨᱮ ᱥᱮᱴᱮᱨᱚᱜ ᱠᱟᱛᱷᱟ, ᱦᱚᱞᱟ ᱧᱤᱫᱟᱹ ᱵᱟᱠᱚ ᱥᱮᱴᱮᱨ ᱫᱟᱲᱮ ᱟᱠᱟᱣᱟᱜᱼᱟ᱾ ᱛᱮᱦᱮᱧ ᱥᱮᱛᱟᱜ ᱵᱷᱳᱨ ᱛᱮᱠᱚ ᱥᱮᱴᱮᱨ ᱟᱠᱟᱱᱟ 4:30, 5ᱴᱟ ᱥᱮᱱ᱾ ᱛᱚ ᱤᱧ ᱱᱤᱛᱚᱜ ᱱᱟᱦᱟᱜ ᱤᱧ ᱯᱷᱨᱮᱥᱚᱜᱼᱟ, ᱯᱷᱨᱮᱥ ᱠᱟᱛᱮ ᱱᱟᱥᱛᱟ ᱵᱟᱲᱟ ᱠᱟᱛᱮ ᱱᱟᱦᱟᱜ ᱞᱤᱧ ᱪᱟᱞᱟᱜᱼᱟ᱾ ᱛᱚ ᱵᱚᱥ ᱫᱚ ᱱᱟᱦᱟᱜ ᱛᱟᱦᱮᱱᱟ ᱥᱮ ᱱᱟᱦᱟᱜ ᱪᱟᱞᱟᱜᱼᱟ, ᱚᱱᱟ ᱫᱚ ᱵᱟᱹᱧ ᱵᱟᱲᱟᱭᱟ, ᱚᱱᱟ ᱫᱚ ᱢᱟᱦᱟᱫᱮᱵᱮ ᱵᱟᱲᱟᱭᱟ᱾ ᱤᱧ ᱚᱞᱨᱮᱰᱤ ᱥᱳᱱᱟᱢᱩᱱᱤ ᱚᱯᱮᱨᱟ ᱦᱟᱸᱜ ᱜᱨᱤᱱ ᱨᱩᱢ ᱛᱤᱧ ᱥᱮᱴᱮᱨ ᱟᱠᱟᱱᱟ᱾ ᱟᱨ ᱱᱤᱛᱚᱜ ᱤᱧ ᱫᱮᱠᱷᱟᱣ ᱟᱯᱮ ᱠᱟᱱ ᱛᱟᱵᱚᱣᱟ ᱚᱠᱚᱭ ᱠᱚ ᱢᱮᱱᱟᱜ ᱠᱚᱣᱟ ᱜᱨᱤᱱ ᱨᱩᱢ ᱨᱮ᱾ ᱯᱩᱭᱞᱩ ᱨᱮ ᱦᱟᱭ, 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 ᱦᱟᱭ᱾ ᱯᱚᱱᱰᱤᱛ ᱥᱚᱨᱮᱱ᱾ ᱥᱟᱱᱟᱢ ᱠᱚᱜᱮ ᱡᱚᱦᱟᱨ ᱛᱟᱵᱚ, ᱥᱟᱱᱟᱢ ᱠᱚᱜᱮ ᱯᱩᱭᱞᱩ ᱨᱮ ᱥᱟᱱᱟᱢ ᱠᱚ ᱡᱚᱦᱟᱨ᱾ ᱟᱫᱚ ᱟᱹᱰᱤ ᱫᱤᱱ ᱯᱚᱨᱮ ᱨᱚᱵᱤ ᱫᱟ ᱥᱟᱞᱟᱜ ᱧᱟᱯᱟᱢ, ᱟᱫᱚ ᱛᱮᱦᱮᱧ ᱫᱚᱞᱮ ᱫᱩ ᱫᱮᱞᱟ ᱧᱚᱜ ᱟᱠᱟᱣᱫᱮᱭᱟ᱾ ᱟᱫᱚ ᱟᱠᱚᱣᱟᱜ ᱢᱟ ᱱᱟᱦᱟᱜ ᱯᱨᱳᱜᱨᱟᱢ ᱛᱟᱠᱚ ᱵᱟᱹᱱᱩᱜᱼᱟ, ᱟᱠᱚ ᱢᱟ ᱱᱟᱦᱟᱜ ᱞᱟᱥᱴ ᱦᱚᱞᱟ ᱢᱟᱦᱫᱮᱨ ᱦᱤᱞᱳᱜ ᱛᱟᱠᱚ ᱛᱟᱦᱮᱸ, ᱢᱟᱦᱫᱮᱨ ᱦᱤᱞᱳᱜ ᱜᱮ᱾ ᱦᱳᱭ, ᱢᱟᱦᱫᱮᱨ, ᱦᱳᱭ᱾ ᱢᱟᱦᱫᱮᱨ ᱦᱤᱞᱳᱜ ᱛᱟᱠᱚ ᱛᱟᱦᱮᱸ ᱫᱟᱛᱩᱱ ᱥᱮᱱ ᱨᱮ᱾ ᱠᱷᱟᱱᱤᱯᱟᱞ ᱨᱮ᱾ ᱦᱳᱭ, ᱦᱳᱭ᱾ ᱟᱫᱚ ᱛᱮᱦᱮᱧ ᱱᱚᱝᱠᱟ ᱟᱠᱟᱱᱟ, ᱢᱟᱱᱮ ᱱᱚᱰᱮ ᱱᱟᱦᱟᱜ ᱚᱨᱠᱮᱥᱴᱨᱟ ᱣᱤᱛᱷ ᱡᱟᱛᱨᱟ ᱢᱮᱱᱟᱜᱼᱟ᱾ ᱮᱱᱠᱷᱟᱱ ᱚᱨᱠᱮᱥᱴᱨᱟ ᱱᱟᱦᱟᱜ ᱠᱤᱪᱷᱩ ᱟᱬᱜᱟᱛ ᱫᱷᱟᱨᱟ ᱠᱚᱨᱮ ᱠᱷᱚᱱ ᱥᱴᱟᱨᱴᱚᱜᱼᱟ᱾ ᱟᱫᱚ ᱚᱱᱟ ᱦᱤᱥᱟᱹᱵ ᱛᱮ ᱨᱚᱵᱤ ᱫᱟ ᱞᱮ ᱦᱚᱦᱚ ᱟᱠᱟᱫᱮᱭᱟ, ᱚᱨᱠᱮᱥᱴᱨᱟ ᱱᱟᱦᱟᱜ ᱮ ᱨᱩᱭᱟ᱾ ᱟᱨ ᱚᱱᱟ ᱥᱟᱶᱛᱮ ᱵᱟᱹᱨᱭᱟᱹᱲ ᱫᱟ ᱛᱮᱦᱮᱧ ᱞᱮ ᱦᱚᱦᱚ ᱟᱠᱟᱫᱮᱭᱟ, ᱥᱟᱶᱛᱮ ᱟᱥᱟ, ᱩᱱᱤ ᱰᱮᱧᱡᱟᱨᱤᱡ ᱥᱤᱝᱜᱟᱨ᱾ ᱨᱚᱠ ᱥᱴᱟᱨ᱾ ᱨᱚᱠ ᱥᱴᱟᱨ᱾ ᱮᱠᱫᱚᱢ᱾ ᱟᱨ ᱠᱤᱪᱷᱩ ᱜᱟᱱ ᱞᱮ ᱦᱚᱦᱚ ᱟᱠᱟᱫ ᱠᱚᱣᱟ ᱱᱟᱦᱟᱜ, ᱦᱳᱭ᱾ ᱟᱨ ᱪᱤᱠᱟᱹᱛᱮ ᱟᱞᱮ ᱢᱟ ᱱᱟᱦᱟᱜ ᱡᱟᱛᱨᱟ ᱨᱮ ᱱᱟᱦᱟᱜ ᱟᱹᱞᱤᱧ ᱵᱷᱤᱢᱚ ᱫᱟ ᱥᱟᱞᱟᱜ ᱢᱟᱞᱤᱧ ᱥᱮᱨᱮᱧᱟ ᱥᱮ ᱜᱚᱴᱟ ᱟᱹᱭᱩᱵ, ᱟᱨ ᱱᱟᱛᱮ ᱥᱮᱨᱮᱧ ᱛᱮᱢᱟ ᱠᱷᱟᱹᱞᱤ ᱞᱟᱸᱜᱟ ᱪᱟᱵᱟᱜᱼᱟ᱾ ᱦᱳᱭ, ᱦᱳᱭ᱾ ᱚᱱᱟᱛᱮ ᱠᱤᱪᱷᱩ ᱜᱟᱱ ᱮᱠᱥᱴᱨᱟ ᱞᱮ ᱦᱚᱦᱚ ᱧᱚᱜ ᱟᱠᱟᱫ ᱠᱚᱣᱟ᱾ ᱟᱨ ᱨᱚᱵᱤ ᱫᱟ ᱦᱟᱜ ᱵᱞᱚᱜ ᱨᱮ ᱯᱩᱭᱞᱩ ᱵᱟᱨ ᱯᱟᱞᱤᱧ ᱦᱮᱡ ᱟᱠᱟᱱᱟ ᱱᱚᱣᱟ ᱫᱚ᱾ ᱵᱟᱝ, ᱱᱚᱣᱟ ᱢᱮᱥᱟ ᱱᱟᱦᱟᱜ ᱵᱟᱨ ᱛᱷᱚᱨ᱾ ᱚ, ᱵᱟᱨ ᱫᱷᱟᱣ, ᱵᱟᱨ ᱫᱷᱟᱣ, ᱵᱟᱨ ᱫᱷᱟᱣ᱾ ᱴᱷᱤᱠ, ᱴᱷᱤᱠ᱾ ᱢᱟᱲᱟᱝ ᱫᱚ ᱦᱟᱱᱮ ᱤᱭᱟᱹ, ᱦᱳᱭ, ᱦᱟᱱᱮ ᱤᱭᱟᱹ ᱥᱮᱱ ᱨᱮ᱾ ᱫᱷᱟᱱᱵᱟᱫᱽ ᱥᱮᱫ ᱨᱮ᱾ ᱦᱳᱭ, ᱦᱟᱱᱮ ᱪᱮᱫ? ᱴᱟᱺᱰᱤ ᱪᱮ ᱪᱮᱫ ᱵᱟᱝ? ᱠᱚᱨᱢᱟᱴᱟᱱ ᱥᱮ ᱪᱮᱫ? ᱠᱚᱨᱢᱟᱴᱟᱱ ᱪᱮ ᱪᱮᱫ ᱵᱟᱝ? ᱵᱟᱝ? ᱴᱩᱸᱰᱤ᱾ ᱴᱩᱸᱰᱤ, ᱴᱩᱸᱰᱤ, ᱴᱩᱸᱰᱤ᱾ ᱦᱳᱭ, ᱴᱩᱸᱰᱤ ᱥᱮᱫ ᱨᱮ ᱚᱱᱮ, ᱦᱳᱭ᱾ ᱟᱯᱮ ᱯᱮ ᱩᱰᱩᱠᱚᱜ ᱠᱟᱱᱟ, ᱟᱞᱮ ᱞᱮ ᱥᱮᱴᱮᱨ ᱦᱳᱭ, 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 ᱢᱤᱫᱴᱟᱝ ᱯᱷᱤᱞᱰ ᱨᱮᱜᱮ ᱵᱚ ᱠᱚᱨᱟᱣ ᱠᱮᱫᱟ᱾ ᱦᱳᱭ᱾ ᱟᱫᱚ ᱱᱚᱝᱠᱟ ᱠᱟᱛᱷᱟ ᱦᱮᱡ ᱟᱠᱟᱱᱟ, ᱟᱹᱰᱤ ᱠᱩᱥᱤ ᱞᱮ ᱵᱩᱡᱷᱟᱹᱣᱮᱫᱼᱟ ᱛᱮᱦᱮᱧ ᱫᱚ᱾ ᱟᱨ ᱱᱚᱣᱟ ᱵᱞᱚᱜ ᱱᱟᱦᱟᱜ ᱮᱦᱚᱵ ᱠᱷᱚᱱ ᱢᱩᱪᱟᱹᱫ ᱵᱷᱳᱨ ᱧᱮᱞ ᱯᱮ᱾ ᱦᱳᱭ᱾ ᱟᱹᱰᱤ ᱡᱟᱢᱠᱟᱣ ᱨᱮᱭᱟᱜ ᱱᱟᱦᱟᱜ ᱢᱮᱱᱟᱜᱼᱟ᱾ ᱯᱩᱨᱟᱹ ᱯᱷᱩᱞ ᱡᱟᱢᱠᱟᱣ᱾ ᱯᱷᱩᱞ ᱡᱟᱢᱠᱟᱣ ᱦᱩᱭᱩᱜᱼᱟ ᱛᱮᱦᱮᱧ ᱫᱚ᱾ ᱟᱨ ᱫᱷᱤᱱᱟᱹᱝ ᱯᱨᱳᱜᱨᱟᱢ ᱠᱚᱨᱮᱱᱟᱜ ᱦᱚᱸ ᱱᱟᱦᱟᱜ ᱞᱤᱧ ᱪᱮᱥᱴᱟᱭᱟ᱾ ᱨᱚᱵᱤ ᱫᱟᱧ ᱢᱮᱛᱟᱭᱟ ᱱᱟᱦᱟᱜ ᱠᱤᱪᱷᱤ ᱜᱟᱱ ᱠᱞᱤᱯ ᱮ ᱫᱮᱠᱷᱟᱣ ᱟᱯᱮᱭᱟ, ᱪᱮᱫ ᱞᱮᱠᱟ ᱞᱮ ᱡᱟᱢᱠᱟᱣ ᱫᱟᱲᱮᱭᱟᱜ ᱠᱟᱱᱟ ᱪᱮ ᱵᱟᱝ ᱜᱮ᱾ ᱦᱳᱭ, ᱦᱳᱭ᱾ ᱦᱳᱭ᱾ ᱟᱨ ᱢᱟ ᱵᱷᱤᱢᱚ ᱫᱟ, ᱢᱤᱫ ᱵᱟᱨ ᱯᱚᱫ ᱨᱚᱲ ᱧᱚᱜ ᱢᱮ ᱨᱚᱵᱤ ᱫᱟ ᱦᱮᱡ ᱠᱟᱛᱮ᱾ ᱥᱟᱱᱟᱢ ᱠᱚ ᱡᱚᱦᱟᱨ᱾ ᱟᱨ ᱛᱮᱦᱮᱧ ᱫᱚ ᱱᱟᱦᱟᱜ ᱠᱚᱰᱟ ᱠᱩᱰᱤᱜᱼᱟ, ᱪᱮᱠᱟᱛᱮ ᱵᱟᱨᱭᱟ ᱯᱨᱳᱜᱨᱟᱢ ᱢᱮᱱᱟᱜᱼᱟ᱾ ᱵᱟᱨᱭᱟ ᱯᱨᱳᱜᱨᱟᱢ ᱵᱚᱞᱛᱮ ᱫᱚ 8ᱴᱟ ᱠᱷᱚᱱ ᱫᱚ ᱱᱟᱦᱟᱜ ᱚᱨᱠᱮᱥᱴᱨᱟ ᱛᱟᱦᱮᱱ ᱠᱟᱱᱟ, ᱟᱨ ᱚᱱᱟ ᱯᱚᱨᱮ ᱡᱟᱛᱨᱟ, ᱚᱨᱠᱮᱥᱴᱨᱟ ᱪᱟᱵᱟᱜᱼᱟ, ᱚᱱᱟ ᱯᱚᱨᱮ ᱡᱟᱛᱨᱟ ᱮᱦᱚᱵ ᱩᱛᱟᱹᱨᱚᱜᱼᱟ᱾ ᱦᱳᱭ᱾ ᱟᱫᱚ ᱰᱚᱵᱚᱞ ᱫᱷᱟᱢᱟᱠᱟ ᱛᱮᱦᱮᱧ ᱫᱚ ᱢᱮᱱ ᱜᱟᱱᱚᱜᱼᱟ᱾ ᱟᱨ ᱚᱨᱠᱮᱥᱴᱨᱟ ᱟᱨ ᱡᱟᱛᱨᱟ᱾ ᱡᱟᱛᱨᱟ᱾ ᱟᱫᱚ ᱡᱟᱦᱟᱸ ᱛᱤᱱᱟᱹᱜ ᱜᱮ ᱤᱧ ᱨᱤᱱ ᱯᱷᱮᱱ ᱢᱮᱱᱟᱜ ᱯᱮᱭᱟ ᱠᱤ ᱯᱚᱱᱰᱤᱛ ᱫᱟ ᱨᱤᱱ ᱯᱷᱮᱱ ᱢᱮᱱᱟᱜ ᱯᱮᱭᱟ, ᱟᱫᱚ ᱱᱩᱠᱤᱱᱟᱜ ᱪᱮᱱᱮᱞ ᱥᱟᱵᱥᱠᱨᱟᱭᱤᱵ ᱯᱮ, ᱚᱱᱟ ᱟᱞᱚ ᱯᱮ ᱦᱤᱲᱤᱧᱟ, ᱦᱮᱸ ᱪᱮ? ᱮᱠᱫᱚᱢ ᱟᱞᱚ ᱯᱮ ᱦᱤᱲᱤᱧᱟ᱾ ᱟᱞᱚ ᱯᱮ ᱦᱤᱲᱤᱧᱟ᱾ ᱱᱩᱠᱤᱱ ᱦᱚᱸ ᱥᱟᱯᱳᱨᱴ ᱵᱚ ᱮᱢᱟ ᱠᱤᱱᱟ᱾ ᱱᱩᱠᱤᱱ ᱯᱩᱨᱟᱹ ᱥᱟᱯᱳᱨᱴ ᱮᱢᱟ ᱠᱤᱱ ᱯᱮ᱾ ᱟᱹᱞᱤᱧ ᱡᱟᱦᱟᱸ ᱞᱮᱠᱟ ᱥᱟᱯᱳᱨᱴ ᱯᱮ ᱮᱢᱟ ᱠᱟᱜ ᱞᱤᱧᱟ, ᱡᱟᱦᱟᱸ ᱞᱮᱠᱟ ᱥᱟᱯᱳᱨᱴ ᱯᱮ ᱮᱢᱟ ᱠᱟᱜ ᱞᱤᱧᱟ᱾ ᱨᱚᱵᱤ ᱫᱟ ᱪᱮᱱᱮᱞ ᱱᱟᱦᱟᱜ ᱤᱧᱟᱹᱜ ᱱᱟᱦᱟᱜ ᱱᱮᱠᱥᱴ ᱵᱷᱤᱰᱤᱭᱳ ᱨᱮ ᱡᱟᱦᱟᱸ ᱦᱤᱡᱩᱜᱼᱟ, ᱟᱡᱟᱜ ᱪᱮᱱᱮᱞ ᱨᱮᱭᱟᱜ ᱞᱤᱝᱠ ᱱᱟᱦᱟᱜ ᱤᱧᱟᱹᱜ ᱰᱮᱥᱠᱨᱤᱯᱥᱚᱱ ᱨᱮᱧ ᱮᱢ ᱠᱟᱜᱼᱟ᱾ ᱟᱨ ᱩᱱᱤᱭᱟᱜ ᱦᱚᱸ ᱯᱩᱨᱟᱹ ᱴᱟᱯᱟᱴᱚᱯ ᱜᱟᱵᱟᱜᱚᱵ ᱯᱩᱨᱟᱹ ᱥᱟᱵᱥᱠᱨᱟᱭᱤᱵ ᱛᱟᱵᱚᱱ ᱯᱮ᱾ ᱫᱮᱠᱷᱟᱣ ᱠᱚᱣᱟ ᱵᱚᱱ᱾ ᱦᱳᱭ, ᱫᱮᱠᱷᱟᱣ ᱠᱚᱣᱟ ᱵᱚᱱ, ᱦᱳᱭ᱾ ᱟᱨ ᱨᱚᱵᱤ ᱫᱟ ᱦᱚᱸ ᱰᱮᱞᱤ ᱰᱮᱞᱤ ᱥᱳᱥᱟᱞ ᱢᱤᱰᱤᱭᱟ ᱨᱮᱱᱟᱜ ᱯᱟᱣᱟᱨ ᱵᱚᱱ ᱫᱮᱠᱷᱟᱣ ᱠᱚᱣᱟ᱾ ᱦᱳᱭ, ᱥᱳᱥᱟᱞ ᱢᱤᱰᱤᱭᱟ, ᱦᱳᱭ᱾ ᱦᱳᱭ, ᱦᱳᱭ᱾ ᱟᱨ ᱟᱹᱰᱤ ᱦᱚᱲ ᱵᱟᱠᱚ ᱵᱟᱲᱟᱭᱟ ᱥᱳᱥᱟᱞ ᱢᱤᱰᱤᱭᱟ ᱵᱞᱚᱜ ᱪᱮᱫ ᱠᱟᱱᱟ, ᱥᱳᱥᱟᱞ ᱢᱤᱰᱤᱭᱟ ᱪᱮᱫ ᱠᱟᱱᱟ ᱵᱟᱠᱚ ᱵᱟᱲᱟᱭᱟ᱾ ᱦᱳᱭ᱾ ᱦᱤᱸᱥᱟᱹᱜ ᱟᱠᱚ᱾ ᱦᱳᱭ, ᱦᱳᱭ᱾ ᱟᱨ ᱟᱞᱮ ᱫᱚ ᱱᱚᱜᱼᱚᱭ ᱱᱚᱝᱠᱟ ᱜᱮ ᱡᱟᱢᱠᱟᱣ ᱨᱮᱜᱮ ᱞᱮ ᱛᱟᱦᱮᱱᱟ᱾ ᱟᱞᱮᱭᱟᱜ ᱢᱟᱯᱮ ᱧᱮᱞ ᱜᱮᱭᱟ ᱫᱤᱱ ᱜᱮ᱾ ᱫᱤᱱ ᱜᱮ, ᱦᱳᱭ᱾ ᱟᱞᱮ ᱫᱚ ᱚᱠᱚᱭ ᱥᱟᱞᱟᱜ ᱦᱤᱸᱥᱟᱹ ᱥᱩᱭᱟᱹ ᱵᱟᱹᱱᱩᱜᱼᱟ᱾ ᱡᱚᱛᱚ ᱦᱚᱲ ᱯᱩᱨᱟᱹ ᱮᱱᱡᱚᱭ ᱨᱮ ᱡᱟᱢᱠᱟᱣ ᱨᱮᱜᱮ ᱵᱚ ᱛᱟᱦᱮᱱ ᱢᱟ ᱡᱚᱛᱚ᱾ ᱟᱨ ᱟᱞᱮ ᱢᱟᱯᱮ ᱧᱮᱞ ᱞᱮᱜᱮᱭᱟ ᱡᱟᱢᱠᱟᱣ ᱜᱮ᱾ ᱟᱨ ᱱᱩᱠᱤᱱ ᱢᱟ ᱱᱟᱦᱟᱜ ᱱᱤᱭᱩ ᱡᱟᱨᱯᱟ ᱨᱮ ᱢᱮᱱᱟᱜ ᱠᱤᱱᱟ᱾ ᱦᱳᱭ᱾ ᱛᱚ ᱱᱤᱭᱩ ᱡᱟᱨᱯᱟ ᱨᱮᱱᱟᱜ ᱯᱚᱛᱚᱵ ᱪᱮᱫ ᱠᱚ ᱢᱟᱥᱮ? ᱱᱤᱭᱩ ᱡᱟᱨᱯᱟ ᱨᱮᱱᱟᱜ ᱯᱚᱛᱚᱵ ᱦᱩᱭᱩᱜ ᱠᱟᱱᱟ ᱤᱧ ᱢᱟ ᱢᱮᱱᱟᱹᱧ ᱛᱟᱺᱜᱤ ᱨᱮ, ᱟᱢ ᱫᱚ ᱛᱤᱢᱤᱱ ᱥᱟᱺᱜᱤᱧ ᱨᱮ᱾ ᱵᱟᱥ᱾ ᱟᱨ ᱢᱮᱱᱟᱜᱼᱟ ᱵᱟᱝᱜᱮ ᱜᱟᱱᱚᱜ ᱮᱢ ᱨᱩᱣᱟᱹᱲ ᱥᱟᱹᱨᱤ ᱥᱚᱦᱟᱜᱽ ᱫᱩᱞᱟᱹᱲ᱾ ᱚᱱᱟ ᱡᱚᱛᱚ ᱠᱷᱚᱱ ᱴᱚᱯ ᱨᱮ ᱪᱟᱹᱞᱩᱜᱼᱟ ᱱᱮᱥ᱾ ᱵᱟᱥ᱾ ᱦᱳᱭ, ᱦᱳᱭ᱾ ᱴᱚᱯ ᱨᱮ ᱢᱮᱱᱟᱜᱼᱟ᱾ ᱛᱚ ᱡᱚᱛᱚ ᱜᱮ ᱵᱮᱥᱟ᱾ ᱡᱚᱛᱚ ᱜᱮ ᱵᱮᱥ᱾ ᱚᱱᱟ ᱵᱷᱤᱛᱨᱤ ᱠᱷᱚᱱ ᱱᱩᱭ ᱫᱚ ᱱᱟᱣᱟ, ᱢᱟᱱᱮ ᱠᱤᱪᱷᱩ ᱫᱤᱱ ᱢᱟᱲᱟᱝ ᱨᱮᱠᱚ ᱤᱭᱟᱹ ᱟᱠᱟᱫ ᱥᱮ? ᱦᱳᱭ, ᱦᱳᱭ, ᱦᱳᱭ᱾ ᱮᱠᱫᱚᱢ ᱵᱮᱥ ᱦᱩᱭ ᱟᱠᱟᱱᱟ᱾ ᱟᱨ ᱯᱩᱨᱟᱹ ᱛᱟᱜᱲᱟ ᱵᱳᱭ ᱠᱟᱱᱟ᱾ ᱵᱳᱭ ᱠᱟᱱᱟ, ᱵᱮᱥ ᱵᱳᱭ ᱠᱟᱱᱟ, ᱯᱷᱮᱢᱤᱞᱤ ᱥᱴᱳᱨᱤ ᱠᱟᱱᱟ᱾ ᱚᱱᱟ ᱫᱚ ᱞᱟᱹᱭ ᱛᱮᱫᱚ ᱵᱟᱝ ᱜᱟᱱᱚᱜᱼᱟ᱾ ᱚᱱᱟ ᱫᱚ ᱧᱮᱞ ᱞᱮᱫ ᱩᱛᱟᱹᱨ ᱯᱮ ᱵᱟᱲᱟᱭ ᱫᱟᱲᱮᱭᱟᱜᱼᱟ᱾ ᱧᱮᱞ ᱯᱮ, ᱦᱚᱸ᱾ ᱟᱨ ᱢᱤᱫᱴᱟᱝ ᱢᱟᱨᱮ ᱵᱳᱭ ᱠᱟᱱᱟ, ᱚᱱᱟ ᱵᱮᱥ ᱠᱷᱟᱹᱛᱤᱨ ᱜᱮ ᱱᱟᱦᱟᱜ ᱫᱚᱦᱲᱟ ᱟᱨᱦᱚᱸ ᱠᱚ ᱠᱷᱚᱡᱽ ᱠᱮᱜᱼᱟ ᱱᱟᱦᱟᱜ, ᱢᱟᱱᱮ ᱧᱮᱧᱮᱞ ᱦᱚᱲ ᱠᱚ, ᱥᱟᱝᱠᱷᱟ ᱥᱟᱠᱚᱢ ᱫᱚ ᱜᱚ ᱟᱞᱚᱢ ᱛᱩᱫᱤᱧᱟ ᱜᱚ, ᱯᱟᱪᱷᱮᱧ ᱨᱩᱣᱟᱹᱲ ᱜᱮᱭᱟ᱾ ᱚᱱᱟ ᱯᱩᱨᱟᱹ ᱦᱤᱴ ᱨᱮᱜᱮ ᱢᱮᱱᱟᱜᱼᱟ᱾ ᱵᱳᱭ ᱛᱟᱦᱮᱸ ᱠᱟᱱᱟ᱾ ᱦᱳᱭ᱾ ᱟᱫᱚ ᱟᱨ ᱱᱚᱣᱟ ᱠᱚᱱᱴᱤᱱᱤᱭᱩ ᱛᱟᱦᱮᱱ ᱯᱮ ᱵᱞᱚᱜ ᱨᱮ᱾ ᱦᱳᱭ᱾ ᱟᱨᱦᱚᱸ ᱟᱹᱰᱤ ᱵᱮᱥ ᱵᱮᱥᱟᱜ ᱢᱮᱱᱟᱜ ᱛᱮᱦᱮᱧ ᱫᱚ ᱱᱟᱦᱟᱜ᱾ ᱦᱳᱭ, ᱦᱳᱭ᱾ ᱜᱚᱴᱟ ᱧᱤᱫᱟᱹ ᱡᱟᱢᱠᱟᱣ, ᱡᱟᱢᱠᱟᱣ᱾ ᱛᱮᱦᱮᱧ ᱫᱚ ᱨᱚᱵᱤ ᱫᱟ ᱦᱮᱡ ᱟᱠᱟᱱᱟ ᱥᱮ, ᱮᱱᱠᱷᱟᱱ ᱠᱤᱪᱷᱤ ᱞᱤᱧ ᱯᱮᱲᱟ ᱧᱚᱜᱮ ᱠᱟᱱᱟ᱾ ᱟᱫᱚ ᱵᱷᱤᱰᱤᱭᱳ ᱱᱟᱦᱟᱜ ᱧᱮᱞ ᱯᱮ ᱵᱟᱲᱟᱭ ᱫᱟᱲᱮᱭᱟᱜᱼᱟ ᱯᱮ᱾ ᱚᱱᱟ ᱫᱚ ᱵᱟᱞᱟᱝ ᱞᱟᱹᱭ ᱫᱟᱲᱮᱭᱟᱜᱼᱟ᱾ ᱢᱟᱱᱮ ᱟᱹᱰᱤ ᱥᱯᱮᱥᱟᱞ ᱜᱮᱭᱟ᱾ Special, special, special. ᱚᱱᱟ ᱦᱤᱡᱩᱜ ᱠᱟᱱ 10 ᱠᱤᱞᱳᱢᱤᱴᱟᱨ ᱡᱷᱟᱹᱞ ᱠᱷᱚᱱ ᱦᱤᱡᱩᱜ ᱠᱟᱱᱟ᱾ ᱦᱳᱭ, ᱦᱳᱭ, ᱦᱳᱭ᱾ ᱦᱳᱭ᱾ ᱢᱟᱱᱮ ᱟᱹᱰᱤ ᱥᱯᱮᱥᱟᱞ᱾ ᱟᱨ ᱪᱮᱫ ᱛᱮ ᱱᱟᱦᱟᱜ ᱠᱤᱱ ᱯᱮᱲᱟᱧ ᱠᱟᱱᱟ ᱱᱟᱦᱟᱜ, ᱚᱱᱟ ᱵᱚᱱ ᱧᱮᱞᱟ ᱱᱟᱦᱟᱜ᱾ ᱧᱮᱞᱟ ᱱᱟᱦᱟᱜ᱾ ᱵᱞᱚᱜ ᱨᱮ ᱠᱚᱱᱴᱤᱱᱤᱭᱩ ᱟᱨ ᱛᱟᱦᱮᱱ ᱟᱹᱞᱤᱧ ᱴᱷᱮᱱ ᱫᱚ ᱨᱚᱵᱤᱫᱟᱥ ᱥᱩᱢᱩᱝ ᱫᱚ ᱵᱟᱝ, ᱡᱟᱦᱟᱸᱭ ᱜᱮᱯᱮ ᱦᱤᱡᱩᱜᱼᱟ, ᱦᱤᱡᱩᱜ ᱟᱯᱮ᱾ ᱯᱩᱨᱟᱹ ᱥᱯᱮᱥᱟᱞ᱾ ᱥᱯᱮᱥᱟᱞ, ᱦᱳᱭ᱾ ᱡᱟᱢᱠᱟᱣ ᱜᱮ᱾ ᱡᱟᱢᱠᱟᱣ᱾ ᱡᱚᱛᱚ ᱜᱮ᱾ ᱟᱫᱚ ᱡᱟᱢᱠᱟ ᱡᱟᱢᱠᱤ ᱫᱚ ᱱᱟᱦᱟᱜ ᱟᱹᱣᱨᱤᱭᱟᱜ ᱜᱮᱭᱟ᱾ ᱟᱫᱚ ᱮᱱᱟᱝ ᱠᱷᱚᱱ ᱠᱟᱛᱷᱟ ᱦᱩᱭᱩᱜ ᱠᱟᱱᱟ, ᱮᱱᱟᱝ ᱠᱷᱚᱱ ᱨᱮᱸᱜᱮᱡ ᱛᱮ ᱢᱮᱱᱟᱜ ᱞᱮᱭᱟ ᱥᱮ, ᱮᱱᱠᱷᱟᱱ ᱢᱮᱫ ᱠᱚ ᱠᱟᱹᱡ ᱤᱭᱟᱹ ᱫᱷᱟᱨᱟ, ᱵᱟᱝᱠᱷᱟᱱ ᱯᱮ ᱢᱮᱱᱟ ᱡᱟᱢᱠᱟᱣ ᱟᱠᱟᱫ ᱪᱟ ᱠᱚ ᱱᱩᱠᱩ ᱫᱚ᱾ ᱛᱚ ᱚᱱᱠᱟ ᱠᱚᱫᱚ ᱪᱮᱫ ᱦᱚᱸ ᱵᱟᱭ ᱦᱩᱭ ᱟᱠᱟᱱᱟ᱾ ᱟᱨ ᱴᱷᱤᱠ ᱜᱮᱭᱟ ᱱᱟᱦᱟᱜ ᱛᱟᱵᱚ ᱯᱩᱨᱟᱹ᱾ ᱦᱟᱱᱛᱮ ᱨᱮ ᱩᱱᱠᱩ ᱟᱭᱳ ᱦᱚᱲ ᱠᱚᱠᱚ ᱡᱚᱢ ᱵᱟᱲᱟ ᱦᱳᱭ, ᱱᱚᱰᱮ ᱥᱤᱯᱴ ᱟᱠᱟᱱᱟᱞᱮ ᱵᱚᱥ ᱠᱷᱚᱱ ᱫᱚ, ᱡᱚᱛᱚ ᱱᱤᱛᱚᱜ ᱜᱨᱤᱱ ᱨᱩᱢ ᱨᱮ ᱦᱮᱡ ᱠᱟᱛᱮ ᱠᱚ ᱨᱮᱥᱴ ᱟᱠᱟᱜᱼᱟ᱾ ᱪᱮᱠᱟᱛᱮ ᱟᱞᱮ ᱢᱟ ᱪᱤᱞᱤ ᱪᱚᱨᱚ ᱡᱤᱵᱚ ᱟᱵᱚ ᱫᱚ? ᱦᱮᱸ? ᱨᱟᱛᱨᱤ ᱪᱚᱨᱚ᱾ ᱠᱚᱠᱚᱨ ᱡᱤᱵᱚᱱ᱾ ᱱᱤᱥᱟ ᱪᱚᱨᱚ᱾ ᱱᱤᱥᱟ ᱪᱚᱨᱚ᱾ ᱠᱚᱠᱚᱨ ᱡᱤᱵᱚᱱ ᱡᱟᱯᱚᱱ᱾ ᱠᱚᱠᱚᱨ ᱡᱤᱵᱚᱱ ᱡᱟᱯᱚᱱ ᱵᱟᱞᱟ ᱠᱟᱱᱟᱞᱮ᱾ ᱥᱤᱧ ᱢᱟᱨᱥᱟᱞ ᱢᱟᱞᱮ ᱡᱟᱹᱯᱤᱫᱟ, ᱧᱤᱫᱟᱹ ᱞᱮ ᱠᱟᱹᱢᱤᱭᱟ᱾ ᱠᱟᱹᱢᱤᱭᱟᱞᱮ᱾ ᱛᱚ ᱴᱷᱤᱠ ᱜᱮᱭᱟ ᱛᱚᱵᱮ᱾ ᱟᱨ ᱡᱟᱦᱟᱸ ᱫᱚ ᱡᱟᱦᱟᱸᱭᱮᱱ ᱜᱮ, ᱨᱚᱵᱤᱫᱟ ᱪᱮᱱᱮᱞ ᱥᱟᱵᱥᱠᱨᱟᱭᱤᱵ ᱯᱮ᱾ ᱱᱤᱛᱚᱜ ᱜᱮ ᱢᱟᱥᱮ ᱱᱤᱛᱚᱜ ᱥᱟᱵᱥᱠᱨᱟᱭᱤᱵ ᱩᱛᱟᱹᱨ ᱠᱟᱜ ᱯᱮ᱾ ᱫᱟᱵᱟᱣ ᱠᱮᱜᱼᱟ ᱯᱮ? ᱫᱟᱵᱟᱣ ᱠᱮᱜᱼᱟ ᱛᱚ ᱯᱮ? ᱴᱷᱤᱠ ᱠᱟᱢ, ᱴᱷᱤᱠ ᱠᱟᱢ, ᱴᱷᱤᱠ ᱠᱟᱢ, ᱫᱟᱵᱟᱣ ᱠᱟᱢ, ᱴᱷᱤᱠ ᱠᱟᱢ᱾ ᱟᱫᱚ ᱮᱱᱟᱝ ᱵᱚᱱ ᱨᱚᱯᱚᱲᱮᱱ ᱞᱮᱠᱟᱛᱮ ᱱᱟᱦᱟᱜ, ᱟᱫᱚ ᱱᱤᱛᱚᱜ ᱫᱚ ᱱᱟᱦᱟᱜ ᱯᱮᱲᱟ ᱡᱟᱦᱟᱸ ᱞᱮᱠᱟ ᱠᱤᱱ ᱱᱟᱦᱟᱜ ᱵᱮᱵᱷᱟᱨᱤᱧ ᱞᱟᱹᱜᱤᱫ ᱱᱟᱦᱟᱜ, ᱟᱫᱚ ᱯᱚᱱᱰᱤᱛ ᱵᱟᱹᱵᱩ ᱛᱟᱹᱠᱤᱱ ᱠᱤᱱ ᱵᱮᱵᱚᱥᱛᱷᱟ ᱟᱠᱟᱫᱼᱟ ᱯᱩᱨᱟᱹ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱪᱟᱹᱞᱩ ᱟᱠᱟᱱᱟ ᱛᱮᱭᱟᱨ ᱱᱟᱦᱟᱜ᱾ ᱡᱤᱞ ᱫᱮᱠᱷᱟᱣ ᱧᱚᱜ, ᱡᱤᱞ ᱫᱮᱠᱷᱟᱣ᱾ ᱯᱩᱨᱟᱹ ᱪᱟᱹᱞᱩ ᱟᱠᱟᱱᱟ ᱛᱮᱭᱟᱨ᱾ ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱚᱜᱼᱚ ᱱᱚᱣᱟ ᱱᱟᱦᱟᱜ, ᱱᱚᱜᱼᱚ ᱱᱟ ᱛᱮᱠᱤᱱ ᱯᱮᱲᱟᱧ ᱞᱟᱹᱜᱤᱫ ᱱᱟᱦᱟᱜ᱾ ᱧᱮᱞ ᱫᱟᱲᱮᱭᱟᱜ ᱠᱟᱱ ᱜᱮᱭᱟ ᱯᱮ ᱯᱟᱞᱮᱫ᱾ ᱵᱮᱠ ᱠᱮᱢᱮᱨᱟ ᱛᱮᱵᱚᱱ ᱧᱮᱞ ᱧᱚᱜᱟ ᱱᱟᱦᱟᱜ᱾ ᱟᱫᱚ ᱱᱟᱦᱟᱜ ᱱᱚᱜᱼᱚ ᱟᱫᱚ ᱱᱚᱝᱠᱟ᱾ ᱱᱚᱜᱼᱚᱭ ᱱᱚᱝᱠᱟ ᱯᱩᱨᱟᱹ ᱵᱮᱱᱟᱣ ᱪᱟᱹᱞᱩ ᱩᱛᱟᱹᱨ ᱟᱠᱟᱱᱟ ᱛᱟᱞᱮ᱾ ᱚᱱᱮ ᱚᱱᱤᱞ ᱥᱟᱨ ᱟᱨ ᱵᱷᱤᱢᱚ ᱫᱟ ᱛᱟᱹᱠᱤᱱ ᱠᱤᱱ ᱪᱷᱩᱴᱟᱹᱣ ᱟᱠᱟᱱᱟ᱾ ᱟᱨ ᱡᱤᱞ ᱢᱟᱯᱮ ᱧᱮᱞ ᱠᱮᱫ ᱜᱮᱭᱟ, ᱢᱟᱱᱮ ᱜᱮᱰᱮ ᱡᱤᱞ, ᱢᱟᱱᱮ ᱟᱹᱰᱤ ᱥᱯᱮᱥᱟᱞ, ᱡᱟᱦᱟᱸ ᱫᱚ ᱫᱤᱱ ᱵᱟᱵᱚ ᱡᱚᱢ ᱵᱟᱲᱟᱭᱟ᱾ ᱟᱫᱚ ᱨᱚᱵᱤᱫᱟ ᱥᱟᱞᱟᱜ ᱡᱮᱦᱮᱛᱩ ᱟᱹᱰᱤ ᱫᱤᱱ ᱯᱚᱨᱮ ᱧᱟᱯᱟᱢ ᱦᱩᱭᱩᱜ ᱠᱟᱱᱟ, ᱟᱫᱚ ᱟᱹᱞᱤᱧ ᱞᱤᱧ ᱵᱷᱟᱹᱵᱤ ᱠᱮᱜᱼᱟ ᱠᱤᱪᱷᱤ ᱥᱯᱮᱥᱟᱞ ᱧᱚᱜ ᱠᱚᱨᱟᱣ ᱧᱚᱜ ᱦᱩᱭᱩᱜᱼᱟ᱾ ᱦᱳᱭ, ᱦᱳᱭ᱾ ᱟᱫᱚ ᱜᱮᱰᱮ ᱞᱮ ᱟᱹᱜᱩ ᱦᱚᱪᱚ ᱠᱮᱫᱟ ᱦᱟᱱᱮ ᱟᱞᱮ ᱜᱳᱯᱟᱞ ᱫᱟ᱾ ᱯᱟᱹᱦᱤᱞᱤᱡ ᱢᱟᱨᱮ ᱟᱹᱫᱤᱢ ᱚᱣᱟᱨ ᱡᱟᱨᱯᱟ ᱨᱤᱱᱤᱡ ᱢᱟᱨᱮ ᱰᱨᱟᱭᱵᱷᱟᱨ ᱜᱳᱯᱟᱞ ᱫᱟ᱾ ᱱᱚᱣᱟ ᱛᱟᱵᱚᱱ ᱜᱮᱰᱮ ᱡᱤᱞ ᱯᱩᱨᱟᱹ ᱞᱚᱵ ᱜᱮ ᱮᱠᱫᱚᱢ᱾ ᱟᱹᱰᱤᱭᱟᱹ ᱜᱮᱰᱮ᱾ ᱯᱩᱨᱟᱹ ᱱᱟᱰᱮ ᱯᱩᱨᱟᱹ ᱯᱮᱸᱭᱟᱡᱽ ᱞᱮ ᱠᱷᱟᱸᱡᱚ ᱟᱠᱟᱫ ᱥᱩᱱᱩᱢ ᱨᱮ᱾ ᱟᱨ ᱜᱷᱟᱱᱴᱟ ᱨᱮ ᱢᱮᱱᱟᱭᱟ ᱱᱟᱦᱟᱜ᱾ ᱵᱷᱤᱢ ᱫᱟ ᱠᱟᱹᱴᱤᱡ ᱯᱷᱳᱱ ᱨᱮ ᱵᱮᱥᱛᱚ ᱧᱚᱜ ᱨᱮ ᱢᱮᱱᱟᱭᱟ᱾ ᱟᱫᱚ ᱡᱚᱢᱟ ᱱᱟᱦᱟᱜ ᱞᱮ, ᱧᱮᱞ ᱞᱮᱯᱮ᱾ ᱦᱳᱭ᱾ ᱵᱷᱮᱡᱟ ᱢᱟ ᱵᱟᱭ ᱜᱟᱱᱚᱜᱼᱟ᱾ ᱦᱳᱭ, ᱚᱱᱟ ᱧᱮᱞ ᱛᱮᱫ ᱜᱮ ᱟᱫᱚ᱾ ᱦᱳᱭ᱾ ᱥᱚ ᱠᱚᱨᱮ ᱦᱚᱸ ᱦᱩᱱᱟᱹᱝ ᱵᱷᱮᱡᱟ ᱜᱟᱱᱚᱜ᱾ ᱦᱮᱸ᱾ ᱯᱩᱨᱟᱹ ᱡᱤᱞ ᱠᱷᱟᱸᱡᱚ ᱩᱛᱟᱹᱨ ᱮᱱᱟ ᱱᱤᱛᱚᱜ ᱫᱚ᱾ ᱢᱚᱥᱞᱟ ᱫᱚ ᱟᱹᱣᱨᱤ ᱞᱟᱜᱟᱜᱼᱟ᱾ ᱯᱩᱨᱟᱹ ᱢᱚᱥᱞᱟ ᱫᱚ ᱟᱹᱣᱨᱤ ᱞᱟᱜᱟᱜᱼᱟ᱾ ᱵᱷᱮᱜᱟᱨ ᱫᱷᱟᱨᱟ, ᱵᱷᱮᱜᱟᱨ ᱫᱷᱟᱨᱟ ᱥᱴᱟᱭᱤᱞ ᱛᱮ ᱪᱚᱸᱫᱟ ᱦᱩᱭᱩᱜ ᱠᱟᱱᱟ᱾ ᱡᱤᱞ, ᱡᱤᱞ᱾ ᱡᱤᱞ ᱠᱷᱟᱸᱡᱚᱭᱮᱱᱟ ᱟᱨ ᱯᱮᱸᱭᱟᱡᱽ ᱠᱷᱟᱸᱡᱚᱭᱮᱱᱟ ᱟᱨ ᱨᱟᱹᱥᱩᱱ, ᱟᱫᱟ, ᱤᱱᱟᱹᱜᱮ᱾ ᱢᱚᱥᱞᱟ ᱛᱟᱭᱚᱢ ᱛᱮ ᱠᱷᱟᱸᱡᱚᱜᱼᱟ᱾ ᱵᱟᱥ᱾ ᱪᱮᱫ ᱞᱮᱠᱟ ᱱᱟᱦᱟᱜ ᱥᱤᱵᱤᱞ ᱠᱟᱱᱟ ᱱᱟᱦᱟᱜ᱾ ᱱᱚᱣᱟ ᱢᱟᱱᱮ ᱱᱟᱣᱟ ᱴᱮᱠᱱᱤᱠ᱾ ᱱᱚᱣᱟ ᱱᱟᱣᱟ ᱴᱮᱠᱱᱤᱠ ᱛᱮ ᱡᱟᱦᱟᱸᱭ ᱠᱚ ᱱᱚᱝᱠᱟ ᱠᱟᱛᱮ ᱵᱟᱯᱮ ᱡᱚᱢ ᱵᱟᱲᱟ ᱟᱠᱟᱫᱼᱟ, ᱱᱚᱝᱠᱟ ᱵᱮᱱᱟᱣ ᱵᱤᱰᱟᱹᱣ ᱯᱮ᱾ ᱱᱚᱣᱟ ᱨᱮᱭᱟᱜ ᱴᱮᱥᱴ ᱟᱞᱟᱜᱽ ᱜᱮᱭᱟ᱾ ᱠᱚᱥᱟ ᱪᱷᱟᱠᱟᱪᱷᱟ᱾ ᱪᱟᱠᱷᱟ ᱧᱚᱜᱟᱭ ᱱᱟᱥᱮᱱᱟᱜ᱾ ᱚᱱᱤᱞ ᱥᱟᱨ᱾ ᱦᱮᱸ᱾ ᱪᱮᱫ ᱞᱮᱠᱟ? ᱟᱹᱰᱤ ᱠᱚᱰᱟ, ᱟᱹᱰᱤ ᱠᱚᱰᱟ, ᱡᱚᱵᱚᱨᱡᱚᱥ ᱱᱟᱦᱟᱜ ᱵᱮᱱᱟᱜ ᱠᱟᱱᱟ᱾ ᱟᱫᱚ ᱪᱟᱠᱷᱟ ᱫᱚ ᱱᱟᱦᱟᱜ ᱜᱚᱢᱠᱮ ᱟᱹᱵᱤᱱ ᱜᱮ ᱪᱟᱠᱷᱟ ᱧᱚᱜ ᱵᱤᱱ᱾ ᱦᱮᱸ ᱪᱮ, ᱟᱹᱵᱤᱱ ᱱᱟᱦᱟᱜ ᱵᱤᱱ ᱯᱟᱥᱟ᱾ ᱨᱚᱵᱤᱫᱟ, ᱪᱮᱫ ᱮᱢ ᱞᱟᱹᱭ ᱧᱚᱜᱟ? ᱯᱩᱨᱟᱹ ᱮᱠ ᱱᱚᱢᱵᱚᱨ, ᱯᱩᱨᱟᱹ ᱱᱚᱜᱼᱚᱭ ᱤᱥᱤᱱ ᱩᱛᱟᱹᱨ ᱟᱠᱟᱱᱟ ᱱᱤᱛᱚᱜ, ᱠᱚᱞᱚᱨ ᱫᱚ ᱧᱮᱞᱚᱜ᱾ ᱪᱮᱫ ᱞᱮᱠᱟᱢ ᱵᱩᱡᱷᱟᱹᱣᱟ? ᱦᱮᱸ? ᱟᱨ ᱦᱟᱱᱟ ᱜᱮ ᱡᱚᱨᱚᱜ ᱠᱟᱱᱟ᱾ ᱢᱟᱱᱮ ᱩᱞᱤ ᱫᱟᱜ᱾ ᱨᱚᱵᱤᱫᱟ ᱵᱞᱚᱜ ᱮ ᱵᱮᱱᱟᱣ ᱠᱟᱱᱟ᱾ ᱠᱚᱥᱟ ᱪᱷᱟᱠᱟᱪᱷᱟ᱾ ᱟᱫᱚ ᱪᱟᱠᱷᱟ ᱧᱚᱜᱟᱭ ᱱᱟᱥᱮᱱᱟᱜ᱾ ᱚᱱᱤᱞ ᱥᱟᱨ᱾ ᱦᱮᱸ᱾ ᱪᱮᱫ ᱞᱮᱠᱟ? ᱟᱹᱰᱤ ᱠᱚᱰᱟ, ᱟᱹᱰᱤ ᱠᱚᱰᱟ, ᱡᱚᱵᱚᱨᱡᱚᱥ ᱱᱟᱦᱟᱜ ᱵᱮᱱᱟᱜ ᱠᱟᱱᱟ᱾ ᱟᱫᱚ ᱪᱟᱠᱷᱟ ᱫᱚ ᱱᱟᱦᱟᱜ ᱜᱚᱢᱠᱮ ᱟᱹᱵᱤᱱ ᱜᱮ ᱪᱟᱠᱷᱟ ᱧᱚᱜ ᱵᱤᱱ᱾ ᱦᱮᱸ ᱪᱮ, ᱟᱹᱵᱤᱱ ᱱᱟᱦᱟᱜ ᱵᱤᱱ ᱯᱟᱥᱟ᱾ ᱨᱚᱵᱤᱫᱟ, ᱪᱮᱫ ᱮᱢ ᱞᱟᱹᱭ ᱧᱚᱜᱟ? ᱯᱩᱨᱟᱹ ᱮᱠ ᱱᱚᱢᱵᱚᱨ, ᱯᱩᱨᱟᱹ ᱱᱚᱜᱼᱚᱭ ᱤᱥᱤᱱ ᱩᱛᱟᱹᱨ ᱟᱠᱟᱱᱟ ᱱᱤᱛᱚᱜ, ᱠᱚᱞᱚᱨ ᱫᱚ ᱧᱮᱞᱚᱜ᱾ ᱪᱮᱫ ᱞᱮᱠᱟᱢ ᱵᱩᱡᱷᱟᱹᱣᱟ? ᱦᱮᱸ? ᱟᱨ ᱦᱟᱱᱟ ᱜᱮ ᱡᱚᱨᱚᱜ ᱠᱟᱱᱟ᱾ ᱢᱟᱱᱮ ᱩᱞᱤ ᱫᱟᱜ᱾ ᱯᱚᱱᱰᱤᱛ ᱵᱟᱹᱵᱩ ᱟᱫᱚ ᱠᱟᱹᱴᱤᱡ ᱮ ᱪᱟᱠᱷᱟ ᱧᱚᱜ ᱠᱮᱫ ᱛᱟᱞᱮᱭᱟ, ᱤᱥᱤᱱ ᱟᱠᱟᱱᱟ ᱥᱮ ᱵᱟᱝᱟ ᱟᱨ ᱪᱮᱫ ᱞᱮᱠᱟ ᱴᱮᱥᱴ ᱠᱟᱱᱟ ᱥᱮ ᱵᱟᱝ᱾ ᱪᱮᱫ ᱞᱮᱠᱟ ᱯᱚᱱᱰᱤᱛ ᱵᱟᱹᱵᱩ, ᱟᱫᱚ ᱪᱮᱫ ᱞᱮᱠᱟ? ᱮᱠ ᱱᱚᱢᱵᱚᱨ, ᱠᱷᱩᱵ ᱫᱟᱨᱩᱱ᱾ ᱟᱫᱚ ᱯᱩᱨᱟᱹ ᱛᱷᱟᱹᱨᱤ ᱨᱮ ᱞᱩ ᱩᱛᱟᱹᱨ ᱟᱠᱟᱱᱟ᱾ ᱟᱫᱚ ᱱᱤᱛᱚᱜ ᱫᱚ ᱠᱟᱹᱢᱤ ᱞᱮ ᱪᱟᱹᱞᱩ ᱩᱛᱟᱹᱨᱟ᱾ ᱢᱟᱥᱮ ᱯᱚᱱᱰᱤᱛ ᱵᱟᱹᱵᱩ, ᱮᱦᱚᱵ ᱢᱮ᱾ ᱡᱤᱞ ᱜᱮᱞᱮ ᱡᱚᱢᱮᱜᱼᱟ, ᱵᱟᱝᱠᱷᱟᱱ ᱯᱮ ᱢᱮᱱᱟ ᱡᱟᱢᱠᱟᱣᱮᱜᱼᱟ ᱠᱚ ᱯᱟᱞᱮ᱾ ᱟᱞᱮ ᱫᱚ ᱚᱱᱟ ᱠᱚᱫᱚ ᱵᱟᱝᱟ, ᱟᱞᱮ ᱵᱟᱞᱮ ᱤᱭᱩᱡᱽ ᱵᱟᱲᱟᱭᱟ ᱟᱞᱮ ᱫᱚ᱾ ᱮᱠ ᱱᱚᱢᱵᱚᱨ᱾ ᱮᱠ ᱱᱚᱢᱵᱚᱨ᱾ ᱯᱩᱨᱟᱹ ᱛᱟᱡᱟ, ᱦᱮᱸ? ᱱᱚᱜᱼᱚᱭ ᱪᱮ, ᱱᱚᱜᱼᱚᱭ, ᱱᱚᱜᱼᱚᱭ᱾ ᱱᱚᱜᱼᱚᱭ ᱪᱮ᱾ ᱟᱹᱰᱤ ᱪᱚᱨᱚᱠ ᱵᱩᱡᱷᱟᱹᱜ ᱠᱟᱱᱟ᱾ ᱟᱫᱚ ᱯᱩᱨᱟᱹ ᱱᱚᱜᱼᱚ ᱱᱚᱝᱠᱟ ᱞᱮ ᱮᱦᱚᱵ ᱩᱛᱟᱹᱨ ᱠᱮᱜᱼᱟ ᱟᱫᱚ᱾ ᱴᱷᱤᱠ ᱜᱮᱭᱟ? ᱠᱚᱱᱴᱤᱱᱤᱭᱩ ᱛᱟᱦᱮᱱ ᱛᱟᱵᱚᱱ ᱯᱮ, ᱯᱨᱳᱜᱨᱟᱢ ᱱᱟᱦᱟᱜ ᱫᱷᱤᱱᱟᱹᱝ ᱱᱟᱦᱟᱜ ᱵᱚᱱ ᱧᱮᱞᱟ᱾ ᱦᱳᱭ᱾ ᱟᱪᱪᱷᱟ, ᱱᱟᱦᱟᱜ ᱛᱟᱵᱚᱱ ᱢᱤᱫᱴᱟᱝ ᱠᱟᱛᱷᱟ ᱫᱚ ᱱᱟᱦᱟᱜ ᱚᱱᱟ, ᱡᱚᱢ ᱢᱟᱞᱮ ᱡᱚᱢ ᱠᱮᱜᱼᱟ, ᱟᱫᱚ ᱵᱟᱹᱭᱲᱮ ᱵᱟᱹᱵᱩ ᱫᱚ ᱱᱟᱦᱟᱜ ᱠᱟᱹᱴᱤᱡ ᱪᱩᱞᱩᱝ ᱱᱟᱥᱮᱱᱟᱜ ᱛᱟᱭᱚᱢ ᱧᱚᱜ ᱛᱮ ᱥᱮᱴᱮᱨᱮᱱᱟᱭ᱾ ᱟᱫᱚ ᱡᱚᱢ ᱫᱚ ᱱᱟᱦᱟᱜ ᱯᱟᱲᱟᱣ ᱠᱮᱫ ᱜᱮᱭᱟ, ᱟᱫᱚ ᱵᱷᱤᱰᱤᱭᱳ ᱨᱮ ᱱᱟᱦᱟᱜ ᱵᱟᱭ ᱦᱮᱡ ᱞᱮᱱᱟ᱾ ᱟᱫᱚ ᱵᱟᱹᱨᱭᱟᱹᱲ ᱵᱟᱹᱵᱩᱭ ᱦᱮᱡ ᱮᱱᱟ, ᱵᱟᱹᱨᱭᱟᱹᱲ ᱵᱮᱴᱟ ᱛᱟᱞᱮ᱾ ᱡᱚᱦᱟᱨ, ᱡᱚᱦᱟᱨ᱾ ᱥᱮᱴᱮᱨ ᱟᱠᱟᱱᱟᱭ᱾ ᱱᱚᱜᱼᱚᱭ ᱥᱮᱴᱮᱨ ᱦᱩᱭ ᱟᱠᱟᱱᱟ᱾ ᱟᱹᱰᱤ ᱠᱚᱰᱟ ᱜᱮ ᱨᱟᱹᱥᱠᱟᱹ ᱵᱩᱡᱷᱟᱹᱣ ᱮᱱᱟ᱾ ᱛᱟᱭᱚᱢ ᱛᱟᱭᱚᱢ ᱨᱮᱦᱚᱸ ᱟᱹᱰᱤ ᱥᱟᱯᱷᱤᱥᱤᱭᱮᱱᱴ ᱜᱮ ᱧᱟᱢ ᱟᱠᱟᱱᱟ, ᱚᱱᱟ ᱠᱩᱥᱤ ᱵᱩᱡᱷᱟᱹᱜ ᱠᱟᱱᱟ ᱡᱚᱛᱚ ᱠᱷᱚᱱ᱾ ᱟᱨ ᱨᱚᱵᱤᱫᱟ ᱠᱷᱟᱥ ᱥᱟᱨᱮᱡ ᱞᱮᱜᱼᱟᱭ ᱟᱹᱞᱤᱧ ᱞᱟᱹᱜᱤᱫ, ᱚᱱᱟ ᱦᱚᱸ ᱴᱷᱤᱠ᱾ ᱥᱟᱨᱮᱡ ᱩᱭᱦᱟᱹᱨ ᱠᱟᱛᱮ ᱥᱟᱨᱮᱡ ᱦᱩᱭ ᱞᱮᱱᱟ᱾ ᱟᱫᱚ ᱵᱮᱴᱟᱭ ᱦᱤᱡᱩᱜᱼᱟ ᱡᱚᱠᱷᱚᱱ᱾ ᱟᱨ ᱡᱚᱛᱚ ᱜᱮ ᱵᱷᱤᱢᱫᱟ, ᱯᱚᱱᱰᱤᱛ ᱵᱟᱹᱵᱩ ᱠᱚ, ᱡᱚᱛᱚ ᱦᱚᱲ ᱡᱟᱦᱟᱸ ᱜᱮ ᱢᱮᱱᱟᱜ ᱠᱚᱣᱟ, ᱡᱚᱛᱚ ᱦᱚᱲ ᱡᱟᱦᱳ ᱠᱚ ᱩᱭᱦᱟᱹᱨ ᱞᱮᱫ ᱞᱤᱧᱟ ᱟᱨ ᱠᱚ ᱥᱟᱨᱮᱡ ᱞᱮᱫ᱾ ᱟᱨ ᱡᱟᱛᱨᱟ ᱫᱚ ᱪᱟᱹᱞᱩ ᱟᱠᱟᱱ ᱜᱮᱭᱟ, ᱟᱞᱮ ᱫᱚ ᱱᱟᱦᱟᱜ ᱞᱮ ᱪᱟᱞᱟᱜ ᱠᱟᱱᱟ ᱵᱟᱹᱨᱭᱟᱹᱲ ᱵᱟᱹᱵᱩ ᱛᱮᱞᱮ᱾ ᱟᱨ ᱵᱟᱹᱦᱩ ᱛᱟᱠᱚ ᱱᱩᱠᱤᱱ, ᱵᱟᱹᱦᱩ ᱢᱟ